ᱧᱮᱞ ᱯᱮ, ᱜᱚᱴᱟ ᱵᱮᱲᱟᱧ ᱫᱟᱬᱟ ᱟᱹᱪᱩᱨ ᱠᱮᱫᱟ, ᱢᱮᱱᱠᱷᱟᱱ ᱡᱟᱭᱜᱟ ᱜᱮ ᱵᱟᱹᱧ ᱧᱟᱢ ᱮᱫᱟ᱾ ᱦᱚᱲ ᱢᱟ ᱮᱠᱫᱚᱢ ᱠᱟᱹᱴᱤᱡ ᱦᱚᱸᱧ ᱠᱟᱹᱴᱤᱡ ᱜᱮᱭᱟ᱾ ᱢᱤᱥᱨᱟ ᱡᱚᱱᱟ ᱠᱚ, ᱪᱮᱞᱮ ᱠᱚᱪᱚ, ᱢᱟᱨᱟᱝ ᱠᱚ, ᱛᱟᱞᱟ ᱠᱚ, ᱡᱚᱛᱚ ᱢᱮᱱᱟᱜ ᱠᱚᱣᱟ᱾ ᱧᱮᱞ ᱛᱟᱵᱚᱱ ᱯᱮ᱾ ᱦᱟᱭ ᱜᱟᱛᱮ ᱠᱚ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱱᱟᱯᱟᱭ ᱜᱮ ᱢᱤᱱᱟᱹᱧᱟ ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱱᱟᱯᱟᱭ ᱜᱮ ᱢᱮᱱᱟᱜ ᱯᱮᱭᱟ᱾ ᱜᱟᱛᱮ ᱠᱚ, ᱛᱮᱦᱮᱧ ᱫᱚ ᱠᱟᱲᱟ ᱞᱟᱹᱲᱦᱟᱹᱭ ᱧᱮᱞᱤᱧ ᱦᱮᱡ ᱠᱟᱱᱟ, ᱚᱠᱟ ᱫᱚ ᱵᱟᱹᱞᱤᱰᱤ ᱟᱛᱳ ᱧᱩᱛᱩᱢ ᱠᱚ ᱢᱮᱛᱟᱜ ᱠᱟᱱᱟ, ᱴᱷᱤᱠ ᱜᱮᱭᱟ᱾ ᱟᱫᱚ ᱧᱮᱞ ᱛᱟᱵᱚᱱ ᱯᱮ, ᱚᱱᱟ ᱠᱚᱨᱮ ᱜᱟᱹᱰᱤ ᱠᱚ ᱫᱚᱦᱚ ᱠᱟᱜᱼᱟ, ᱟᱹᱰᱤ ᱵᱷᱤᱲ ᱜᱮ ᱱᱚᱣᱟ ᱧᱮᱞ ᱛᱟᱵᱚᱱ ᱯᱮ ᱜᱚᱴᱟ ᱜᱮ᱾ ᱟᱨ ᱧᱮᱞ ᱯᱮ ᱜᱚᱴᱟ ᱵᱮᱲᱦᱟᱭ, ᱴᱷᱤᱠ ᱜᱮᱭᱟ᱾ ᱱᱤᱛᱚᱜ ᱢᱟᱡᱷᱮ ᱜᱮ ᱥᱚᱢᱚᱭ ᱦᱩᱭᱩᱜ ᱠᱟᱱᱟ, ᱱᱤᱛᱚᱜ 4 ᱵᱟᱡᱮᱜ ᱠᱟᱱᱟ, ᱴᱷᱤᱠ ᱜᱮᱭᱟ᱾ ᱟᱨ ᱱᱤᱛᱚᱜ ᱢᱟᱡᱷᱮ ᱜᱮ ᱥᱮᱴᱮᱨ ᱦᱩᱭ ᱠᱟᱱᱟ᱾ ᱟᱨ 3 ᱵᱟᱡᱮ, ᱢᱟᱱᱮ 3:30 ᱵᱟᱡᱮ ᱞᱮᱠᱟ ᱩᱰᱩᱝ ᱦᱩᱭ ᱠᱟᱱᱟ᱾ ᱟᱨ ᱠᱚᱢ ᱥᱮ ᱠᱚᱢ ᱠᱟᱨᱤᱵᱟᱱ ᱠᱟᱨᱤᱵ ᱟᱞᱮ ᱟᱛᱳ ᱠᱷᱚᱡ ᱱᱚᱣᱟ ᱵᱟᱹᱞᱤᱰᱤ ᱟᱛᱳ ᱫᱚ ᱠᱚᱢ ᱥᱮ ᱠᱚᱢ 15 ᱠᱤᱞᱳᱢᱤᱴᱟᱨ, 14 ᱠᱤᱞᱳᱢᱤᱴᱟᱨ ᱯᱟᱲᱟᱜᱼᱟ, ᱴᱷᱤᱠ ᱜᱮᱭᱟ᱾ ᱫᱮᱞᱟ ᱵᱚᱱ ᱴᱟᱺᱰᱤ ᱥᱮᱫ, ᱠᱟᱲᱟ ᱞᱟᱹᱲᱦᱟᱹᱭ ᱧᱮᱞ ᱥᱮᱫ, ᱴᱷᱤᱠ ᱜᱮᱭᱟ᱾ ᱧᱮᱞ ᱯᱮ ᱵᱚᱭᱦᱟ ᱠᱚ, ᱜᱟᱹᱰᱤ ᱠᱚ ᱟᱹᱰᱤ ᱟᱭᱢᱟ ᱠᱚ ᱫᱚᱦᱚ ᱠᱟᱫᱟ ᱟᱲᱮ ᱟᱲᱮ ᱛᱮ, ᱧᱮᱞ ᱛᱟᱵᱚᱱ ᱯᱮ᱾ ᱟᱨ ᱟᱭᱢᱟ ᱥᱟᱸᱜᱮ ᱦᱚᱲ ᱠᱚ ᱦᱮᱡ ᱠᱟᱱᱟ, ᱧᱮᱞ ᱛᱟᱵᱚᱱ ᱯᱮ, ᱦᱟᱱᱮ ᱧᱮᱞ ᱛᱟᱵᱚᱱ ᱯᱮ, ᱧᱮᱞ ᱠᱚ ᱛᱟᱵᱚᱱ ᱯᱮ, ᱧᱮᱞ ᱠᱚ ᱛᱟᱵᱚᱱ ᱯᱮ᱾ ᱱᱚᱣᱟ ᱠᱚᱨᱮ ᱫᱚ ᱪᱚᱴᱯᱩᱴᱤ ᱮᱢᱟᱱ ᱛᱮᱭᱟᱜ ᱱᱟᱥᱛᱟ ᱠᱚ ᱠᱚ ᱫᱚᱠᱟᱱ ᱠᱟᱜᱼᱟ᱾ ᱟᱨ ᱱᱩᱠᱩ ᱫᱚ ᱪᱮᱫ ᱠᱚ ᱢᱮᱛᱟᱜ ᱠᱟᱱᱟ, ᱦᱟᱺᱰᱤ ᱠᱚ ᱟᱹᱠᱷᱨᱤᱧᱮᱫ ᱠᱟᱱᱟ᱾ ᱟᱨ ᱵᱟᱲᱟᱭ ᱜᱮᱭᱟᱵᱚᱱ, ᱦᱟᱺᱰᱤ ᱫᱚ ᱟᱵᱚᱣᱟᱜ ᱵᱟᱯᱞᱟ ᱵᱤᱦᱟᱹ ᱨᱮ ᱥᱮ ᱯᱚᱨᱚᱵᱽ ᱮᱢᱟᱱ ᱠᱚᱨᱮ ᱟᱹᱰᱤ ᱜᱮ ᱵᱮᱵᱚᱦᱟᱨᱚᱜ ᱠᱟᱱᱟ᱾ ᱟᱨ ᱥᱟᱶ ᱥᱟᱶᱛᱮ ᱱᱚᱝᱠᱟ ᱜᱮ ᱡᱟ ᱟᱹᱰᱤ ᱦᱚᱲ ᱠᱚᱦᱚᱸ ᱠᱚ ᱵᱮᱵᱚᱦᱟᱨᱮᱫ ᱠᱟᱱᱟ ᱚᱥᱚᱢᱚᱭ ᱨᱮᱦᱚᱸ, ᱴᱷᱤᱠ ᱜᱮᱭᱟ᱾ ᱧᱮᱞ ᱛᱟᱵᱚᱱ ᱯᱮ᱾ ᱦᱮᱸ᱾ ᱱᱟᱥᱛᱟ ᱠᱚᱦᱚᱸ ᱟᱹᱰᱤ ᱢᱚᱡᱽ ᱱᱚᱜᱼᱚᱭ ᱠᱚ ᱥᱟᱯᱲᱟᱣ ᱠᱟᱫᱟ᱾ ᱥᱟᱺᱜᱤᱧ ᱥᱟᱺᱜᱤᱧ ᱠᱚ ᱦᱚᱲ ᱠᱚ ᱞᱟᱹᱜᱤᱫ ᱦᱤᱡᱩᱜ ᱠᱟᱱᱟ ᱠᱚ᱾ ᱧᱮᱞ ᱛᱟᱵᱚᱱ ᱯᱮ, ᱣᱟᱣ, ᱟᱹᱰᱤ ᱢᱚᱡᱽ, ᱟᱹᱰᱤ ᱱᱟᱯᱟᱭ᱾ ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ ᱵᱚᱭᱦᱟ ᱠᱚ, ᱧᱮᱞ ᱛᱟᱵᱚᱱ ᱯᱮ, ᱧᱮᱞ ᱛᱟᱵᱚᱱ ᱯᱮ ᱜᱟᱭᱤᱥ᱾ ᱟᱨ ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ ᱜᱟᱭᱤᱥ, ᱧᱮᱞ ᱛᱟᱵᱚᱱ ᱯᱮ᱾ ᱴᱷᱤᱠ ᱜᱮᱭᱟ ᱜᱟᱭᱤᱥ, ᱫᱮᱞᱟ ᱵᱚᱱ ᱪᱟᱞᱟᱜ ᱠᱟᱱᱟ ᱵᱚᱱ᱾ ᱱᱚᱜᱼᱚᱭ ᱟᱹᱰᱤ ᱵᱷᱤᱲ ᱨᱮ ᱢᱮᱱᱟᱜ ᱵᱚᱱᱟ, ᱴᱷᱤᱠ ᱜᱮᱭᱟ᱾ ᱛᱟᱲᱟᱢ ᱞᱟᱹᱜᱤᱫ ᱛᱮ ᱟᱹᱰᱤ ᱠᱚᱥᱴᱚ ᱦᱩᱭᱩᱜ ᱠᱟᱱᱟ, ᱮᱱᱦᱚᱸ ᱟᱯᱮ ᱧᱮᱞ ᱦᱚᱪᱚ ᱞᱟᱹᱜᱤᱫ ᱤᱧ ᱠᱩᱨᱩᱢᱩᱴᱩᱭᱟ, ᱴᱷᱤᱠ ᱜᱮᱭᱟ᱾ ᱟᱯᱮ ᱧᱮᱞ ᱦᱚᱪᱚ ᱯᱮ ᱞᱟᱹᱜᱤᱫ ᱟᱯᱮ ᱠᱚᱱᱴᱤᱱᱤᱭᱩ ᱨᱮ ᱛᱟᱦᱮᱱ ᱯᱮ, ᱵᱷᱤᱰᱤᱭᱳ ᱟᱞᱚᱯᱮ ᱥᱠᱤᱯᱟ, ᱴᱷᱤᱠ ᱜᱮᱭᱟ᱾ ᱫᱮᱞᱟ ᱵᱚᱱ ᱪᱟᱞᱟᱜᱼᱟ᱾ ᱠᱟᱲᱟ ᱠᱚ ᱞᱮᱵᱮᱫᱤᱧ ᱨᱮᱦᱚᱸ, ᱟᱬᱜᱚᱭ ᱨᱮᱦᱚᱸ ᱠᱚ ᱮᱱᱦᱚᱸ ᱠᱟᱲᱟ ᱧᱮᱞ ᱫᱚ ᱵᱟᱹᱧ ᱵᱟᱹᱜᱤᱭᱟ᱾ ᱵᱟᱯ ᱨᱮ ᱵᱟᱯ ᱨᱮ, ᱵᱟᱯ ᱨᱮ ᱵᱟᱯ ᱨᱮ᱾ ᱟᱹᱰᱤ ᱵᱷᱤᱲ ᱦᱳ, ᱟᱹᱰᱤ ᱵᱷᱤᱲ ᱦᱳ᱾ ᱧᱮᱞ ᱛᱟᱵᱚᱱ ᱯᱮ᱾ ᱢᱟᱥᱮ ᱦᱟᱭ ᱛᱟᱵᱚᱱ ᱯᱮ ᱦᱳ᱾ ᱟᱫᱚ ᱚᱠᱚᱨ ᱟᱫᱚ ᱧᱮᱞᱚᱜ ᱠᱟᱱᱟ ᱤᱧ ᱫᱚ? ᱵᱟᱯᱮ ᱧᱮᱞᱚᱜ ᱠᱟᱱᱟ? ᱦᱟᱱᱮ ᱪᱚ᱾ ᱵᱟᱯᱮ ᱧᱮᱞᱚᱜ ᱠᱟᱱᱟ? ᱠᱩᱲᱤ ᱥᱮᱫ᱾ ᱧᱮᱞ ᱛᱟᱵᱚᱱ ᱯᱮ ᱵᱚᱭᱦᱟ ᱠᱚ, ᱱᱩᱠᱩ ᱜᱚᱜᱚ ᱡᱚᱱᱟ ᱠᱚ, ᱢᱤᱥᱨᱟ ᱡᱚᱱᱟ ᱠᱚ, ᱟᱨ ᱪᱤᱞᱤ ᱠᱚᱪᱚ ᱢᱟᱨᱟᱝ ᱠᱚ, ᱛᱟᱞᱟ ᱠᱚ, ᱡᱚᱛᱚ ᱢᱮᱱᱟᱜ ᱠᱚᱣᱟ᱾ ᱧᱮᱞ ᱛᱟᱵᱚᱱ ᱯᱮ ᱛᱤᱱᱟᱹᱜ ᱵᱷᱤᱲ, ᱟᱹᱰᱤ ᱵᱷᱤᱲ ᱜᱮ ᱢᱮᱱᱟᱜᱼᱟ, ᱴᱷᱤᱠ ᱜᱮᱭᱟ᱾ ᱧᱮᱞ ᱠᱚ ᱛᱟᱵᱚᱱ ᱯᱮ, ᱨᱟᱹᱥᱠᱟᱹᱜ ᱯᱮ ᱟᱯᱮ ᱦᱚᱸ᱾ ᱛᱤᱱᱟᱹᱜ ᱧᱮᱧᱮᱞᱤᱭᱟᱹ ᱵᱚᱭᱦᱟ ᱢᱮᱱᱟᱜ ᱠᱚᱣᱟ, ᱟᱹᱰᱤ ᱵᱷᱤᱲ ᱜᱮ ᱧᱮᱞᱚᱜ ᱠᱟᱱᱟ᱾ ᱴᱷᱤᱠ᱾ ᱵᱷᱤᱲ ᱨᱮᱭᱟᱜ ᱢᱤᱫ ᱡᱷᱟᱞᱟᱠ ᱤᱧ ᱩᱫᱩᱜ ᱟᱯᱮ ᱠᱟᱱᱟ, ᱴᱷᱤᱠ ᱜᱮᱭᱟ᱾ ᱪᱮᱫ ᱤᱧ ᱢᱮᱱᱟ ᱵᱚᱭᱦᱟ ᱠᱚ, ᱜᱚᱴᱟ ᱵᱮᱲᱦᱟᱧ ᱫᱟᱬᱟ ᱟᱹᱪᱩᱨ ᱠᱮᱫᱟ, ᱢᱮᱱᱠᱷᱟᱱ ᱡᱟᱭᱜᱟ ᱜᱮ ᱵᱟᱹᱧ ᱧᱟᱢ ᱮᱫᱟ, ᱴᱷᱤᱠ ᱜᱮᱭᱟ᱾ ᱟᱹᱰᱤ ᱢᱩᱥᱠᱤᱞᱤᱧ ᱵᱩᱡᱷᱟᱹᱣ ᱮᱫᱟ, ᱴᱷᱤᱠ ᱜᱮᱭᱟ᱾ ᱟᱫᱚ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱮᱱᱦᱚᱸ ᱟᱯᱮ ᱩᱫᱩᱜ ᱟᱯᱮ ᱨᱮᱭᱟᱜ ᱤᱧ ᱠᱩᱨᱩᱢᱩᱴᱩᱭᱟ᱾ ᱧᱮᱞ ᱯᱮ, ᱜᱚᱴᱟ ᱵᱮᱲᱦᱟᱧ ᱫᱟᱬᱟ ᱟᱹᱪᱩᱨ ᱠᱮᱫᱟ, ᱢᱮᱱᱠᱷᱟᱱ ᱡᱟᱭᱜᱟ ᱜᱮ ᱵᱟᱹᱧ ᱧᱟᱢ ᱮᱫᱟ᱾ ᱦᱚᱲ ᱢᱟ ᱮᱠᱫᱚᱢ ᱠᱟᱹᱴᱤᱡ ᱦᱚᱸᱧ ᱠᱟᱹᱴᱤᱡ ᱜᱮᱭᱟ, ᱴᱷᱤᱠ ᱜᱮᱭᱟ᱾ ᱟᱨ ᱧᱮᱞ ᱠᱚ ᱛᱟᱵᱚᱱ ᱯᱮ, ᱜᱚᱴᱟ ᱵᱮᱲᱦᱟᱭ ᱜᱮ ᱠᱟᱲᱟ ᱠᱚ ᱛᱚᱞ ᱟᱠᱟᱫ ᱠᱚᱣᱟ, ᱵᱟᱭᱟᱨ ᱠᱚ ᱛᱚᱞ ᱟᱠᱟᱫ ᱠᱚᱣᱟ᱾ ᱧᱮᱞ ᱠᱚ ᱛᱟᱵᱚᱱ ᱯᱮ, ᱟᱨ ᱱᱩᱠᱩ ᱴᱷᱮᱸᱜᱟ ᱠᱚ ᱥᱟᱵ ᱵᱟᱲᱟ ᱟᱠᱟᱫᱟ, ᱱᱟᱣᱟ ᱱᱟᱣᱟ ᱠᱤᱨᱤᱧ ᱠᱟᱛᱮ᱾ ᱴᱷᱮᱸᱜᱟ ᱫᱚ ᱵᱟᱹᱱᱩᱜ ᱛᱤᱧᱟ ᱵᱚᱭᱦᱟ ᱠᱚ, ᱞᱮᱵᱮᱫ ᱞᱤᱧ ᱡᱩᱫᱤ ᱠᱟᱲᱟ ᱤᱧ ᱥᱮᱫ ᱦᱮᱡ ᱮᱱᱟ, ᱛᱚᱵᱮ ᱩᱯᱟᱹᱭ ᱫᱚ ᱵᱟᱹᱱᱩᱜ ᱛᱤᱧᱟ, ᱞᱮᱵᱮᱫ ᱦᱚᱸᱠᱚ ᱞᱮᱵᱮᱫ ᱤᱧᱟ᱾ ᱟᱨ ᱱᱚᱛᱮ ᱫᱚ ᱠᱷᱟᱹᱞᱤ ᱧᱟᱢᱚᱜ ᱜᱮᱭᱟ, ᱠᱷᱟᱹᱞᱤ ᱧᱚᱜ ᱜᱮᱭᱟ ᱵᱚᱭᱦᱟ ᱠᱚ᱾ ᱟᱨ ᱱᱚᱸᱰᱮ ᱠᱷᱚᱱ ᱜᱮ ᱧᱮᱞ ᱠᱚ ᱨᱮᱭᱟᱜ ᱠᱩᱨᱩᱢᱩᱴᱩ ᱦᱩᱭᱩᱜᱼᱟ᱾ ᱟᱹᱰᱤ ᱥᱟᱵᱫᱷᱟᱱ ᱛᱮ ᱫᱮᱞᱟ ᱵᱚᱱ ᱧᱮᱞ ᱠᱚᱜᱮ᱾ Oh, where have I been? Stupid silence. You've been standing right there all along, even though it's been unspoken so long. I'm only waiting for you, just waiting for you to give it enough. You know I'm begging for you, just waiting.